ᱡᱚᱦᱟᱨ ᱜᱮ ᱥᱟᱱᱟᱢ ᱠᱚᱜᱮ ᱥᱟᱱᱛᱟᱲᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ, ᱦᱮᱸ ᱥᱮ, ᱥᱟᱹᱜᱩᱱ ᱥᱮᱛᱟᱜ᱾ ᱥᱟᱨᱟᱫᱤᱱ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱧᱮᱞ ᱛᱟᱵᱚᱱ ᱯᱮ, ᱦᱮᱸ ᱥᱮ᱾ ᱢᱚᱱᱮ ᱧᱮᱞ ᱧᱮᱞ ᱛᱮᱢᱟ ᱯᱷᱟᱹᱜᱩᱱ ᱵᱚᱸᱜᱟ ᱪᱟᱵᱟ ᱜᱚᱫᱚᱜ ᱠᱟᱱ ᱛᱟᱵᱚᱱᱟ, ᱦᱮᱸ ᱥᱮ, ᱟᱨ ᱡᱟᱹᱱᱩᱢ ᱠᱚᱦᱚᱸ ᱫᱚᱢᱮ ᱵᱤᱞᱤ ᱜᱚᱫ ᱟᱠᱟᱱᱟ, ᱦᱮᱸ ᱥᱮ, ᱟᱨ ᱚᱱᱟ ᱡᱟᱹᱱᱩᱢ ᱵᱤᱞᱤ ᱛᱤᱭᱟᱹᱜ ᱜᱮ ᱪᱟᱞᱟᱣ ᱦᱩᱭᱩᱜ ᱞᱟᱹᱜᱤᱫᱼᱟ, ᱦᱮᱸ ᱥᱮ᱾ ᱟᱞᱮ ᱜᱷᱩᱴᱩ ᱥᱮᱫ ᱜᱮᱵᱚᱱ ᱪᱟᱞᱟᱜᱼᱟ ᱦᱟᱸᱜ᱾ ᱵᱮᱜᱽ ᱤᱧ ᱥᱟᱵ ᱟᱠᱟᱫᱟ, ᱱᱚᱣᱟ ᱛᱤᱧ ᱪᱟᱞᱟᱜᱼᱟ᱾ ᱪᱟᱞᱟᱜ ᱟᱢ ᱡᱟᱹᱱᱩᱢ ᱨᱩᱠᱩ? ᱵᱟᱹᱧ ᱪᱟᱞᱟᱜᱼᱟ᱾ ᱪᱮᱫᱟᱜ? ᱪᱚ, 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 ᱜᱚᱲᱚᱭ ᱢᱮ, ᱪᱚ, ᱦᱚᱸ, ᱵᱮᱜᱽ ᱥᱟᱵ ᱢᱮ᱾ ᱚᱱᱮ ᱡᱟᱹᱱᱩᱢ ᱡᱚᱢ ᱮᱫᱟ᱾ ᱥᱮᱛᱟᱜ ᱵᱮᱲᱟ ᱠᱷᱚᱱ ᱜᱮ ᱢᱚᱴᱟᱢᱩᱴᱤ ᱵᱮᱥ ᱜᱮ ᱥᱤᱛᱩᱝ ᱠᱟᱜᱼᱟᱭ, ᱧᱮᱞᱮᱫ ᱜᱮᱭᱟ ᱯᱮ ᱛᱚ᱾ ᱪᱚᱞᱚ ᱛᱟᱦᱞᱮ ᱪᱟᱞᱟᱣ ᱞᱮᱱ ᱜᱮᱵᱚᱱ ᱦᱟᱸᱜ᱾ ᱛᱚ ᱰᱟᱹᱦᱤ ᱞᱤᱧ ᱥᱮᱴᱮᱨ ᱜᱚᱫ ᱠᱟᱫᱟ, ᱟᱞᱮᱭᱟᱜ ᱰᱟᱹᱦᱤ, ᱦᱮᱸ ᱥᱮ᱾ ᱟᱨ ᱱᱚᱛᱮ ᱨᱮᱦᱚᱸ ᱰᱟᱝᱨᱟ ᱪᱤᱲᱭᱟᱹᱣ ᱦᱩᱭ ᱠᱟᱱᱟ ᱦᱟᱸᱜ, ᱦᱮᱸ ᱥᱮ᱾ ᱟᱞᱮ ᱥᱮᱫ ᱫᱚ ᱟᱹᱰᱤ ᱡᱟᱹᱥᱛᱤ ᱧᱚᱜ ᱜᱮ ᱡᱟᱹᱱᱩᱢ ᱫᱟᱨᱮ ᱢᱮᱱᱟᱜ ᱠᱟᱜᱼᱟ ᱛᱚ, ᱦᱮᱸ᱾ ᱟᱨ ᱵᱟᱹᱱᱩᱜ ᱠᱷᱟᱱ ᱱᱤᱥᱪᱚᱭ ᱡᱚᱢ ᱫᱚ ᱦᱤᱡᱩᱜ ᱛᱟᱵᱚᱱ ᱯᱮ ᱦᱟᱸᱜ, ᱚᱱᱠᱟ ᱵᱤᱞᱤ ᱠᱟᱱᱟ ᱦᱚᱸᱜᱼᱚᱭ᱾ ᱫᱟᱨᱩᱱ ᱴᱮᱥᱴ, ᱟᱹᱰᱤ ᱥᱤᱵᱤᱞᱟ, ᱡᱚᱢ ᱠᱟᱛᱮ ᱜᱮ ᱞᱟᱹᱭ ᱢᱮ᱾ ᱥᱤᱵᱤᱞ ᱠᱟᱱᱟ ᱥᱮ ᱵᱟᱝ? ᱥᱤᱵᱤᱞ ᱠᱟᱱᱟ᱾ ᱟᱭᱨᱤ ᱡᱚᱢ ᱨᱮᱜᱮ ᱥᱤᱵᱤᱞ᱾ ᱪᱚᱞᱚ, ᱜᱟᱛᱮ ᱠᱚᱵᱚᱱ ᱛᱟᱲᱟᱢ ᱟᱠᱟᱫ ᱜᱮᱭᱟ, ᱦᱮᱸ ᱥᱮ᱾ ᱛᱮᱦᱮᱧ ᱫᱚᱵᱚᱱ ᱨᱩᱠᱩ ᱧᱚᱜᱟ ᱡᱟᱹᱥᱛᱤ ᱧᱚᱜ ᱜᱮ, ᱦᱮᱸ ᱥᱮ᱾ ᱟᱨ ᱜᱟᱛᱮ ᱠᱚᱯᱮ ᱧᱮᱞᱮᱫ ᱜᱮᱭᱟ ᱥᱮ ᱪᱮᱫ ᱞᱮᱠᱟ ᱡᱟᱹᱱᱩᱢ ᱡᱚ ᱟᱠᱟᱱᱟ, ᱦᱮᱸ ᱥᱮ᱾ ᱟᱹᱰᱤ ᱡᱷᱟᱝᱠᱟ ᱡᱷᱟᱹᱠᱩᱨ ᱡᱚ ᱟᱠᱟᱱᱟ, ᱢᱚᱱᱮ ᱦᱩᱭᱩᱜ ᱠᱟᱱᱟ ᱡᱮ ᱯᱩᱨᱟᱹ ᱟᱯᱮᱞ ᱡᱚ ᱟᱠᱟᱱᱟ, ᱦᱮᱸ ᱥᱮ᱾ ᱟᱨ ᱜᱟᱛᱮ ᱠᱚᱯᱮ ᱧᱮᱞ ᱮᱫᱟ, ᱦᱚᱸᱜᱼᱚᱭ ᱱᱚᱣᱟ ᱪᱮᱫ ᱫᱟᱨᱮ ᱠᱟᱱᱟ ᱞᱟᱹᱭ ᱯᱮᱥᱮ? ᱱᱚᱜᱼᱚ ᱱᱚᱣᱟ ᱪᱮᱫ ᱡᱚ ᱠᱟᱱᱟ? ᱧᱮᱞ ᱧᱟᱢᱮᱫ ᱫᱚ ᱛᱚ ᱵᱮᱥ ᱪᱮᱦᱨᱟ᱾ ᱪᱮᱫ ᱡᱚ ᱠᱟᱱᱟ ᱞᱟᱹᱭ ᱛᱟᱵᱚᱱ ᱯᱮᱥᱮ? ᱡᱩᱫᱤ ᱡᱟᱦᱟᱸᱭ ᱠᱚᱯᱮ ᱵᱟᱲᱟᱭᱟ ᱱᱤᱥᱪᱚᱭ ᱞᱟᱹᱭ ᱛᱟᱵᱚᱱ ᱯᱮ, ᱦᱮᱸ ᱥᱮ᱾ ᱟᱨ ᱱᱤᱛᱚᱜ ᱡᱟᱹᱱᱩᱢ ᱵᱤᱞᱤ ᱵᱚᱱ ᱟᱹᱜᱩ ᱜᱚᱫ ᱠᱟᱫᱟ ᱚᱲᱟᱜ ᱨᱮ, ᱟᱨ ᱱᱤᱛᱚᱜ ᱚᱲᱟᱜ ᱨᱮ ᱦᱟᱸᱜ ᱵᱟᱹᱦᱩᱭ ᱛᱟᱥᱮᱭᱟᱜ ᱠᱟᱱᱟ᱾ ᱟᱨ ᱵᱟᱢ ᱛᱟᱥᱮᱭᱟᱜ ᱠᱷᱟᱱ ᱱᱚᱣᱟ ᱠᱚᱫᱚ ᱦᱟᱸᱜ ᱵᱮᱥ ᱪᱮᱦᱨᱟ ᱵᱟᱝ ᱨᱚᱦᱚᱲᱚᱜᱼᱟ᱾ ᱧᱮᱞ ᱫᱟᱯᱮ ᱛᱚ ᱛᱤᱱᱟᱹᱜ ᱪᱮᱦᱨᱟ ᱵᱤᱞᱤ ᱠᱟᱱᱟ᱾ ᱟᱨ ᱱᱤᱛᱚᱜ ᱵᱟᱡᱟᱜ ᱠᱟᱱᱟ 3ᱴᱟ, ᱟᱨ ᱱᱚᱰᱮ ᱡᱮᱨᱮᱲ ᱛᱟᱦᱮᱸ ᱠᱟᱱᱟ, ᱚᱱᱟ ᱠᱷᱟᱹᱛᱤᱨ ᱵᱟᱹᱦᱩᱭ ᱜᱩᱨᱤᱡ ᱠᱟᱜ ᱠᱟᱱᱟ, ᱪᱮᱫᱟᱜ ᱥᱮ ᱫᱚᱢᱮ ᱯᱩᱴᱩᱨ ᱛᱟᱦᱮᱸ ᱠᱟᱱᱟ, ᱦᱮᱸ ᱵᱟᱝ? ᱚᱲᱟᱜ ᱨᱮᱱᱟᱜ ᱠᱟᱹᱢᱤ ᱥᱟᱹᱛ ᱦᱩᱭ ᱠᱟᱛᱮ, ᱟᱨ ᱟᱞᱮᱭᱟᱜ ᱪᱟᱣᱞᱮ ᱵᱟᱹᱱᱩᱜ ᱠᱟᱫᱟ, ᱚᱱᱟ ᱠᱷᱟᱹᱛᱤᱨ ᱠᱚᱞ ᱦᱤᱡᱩᱜ ᱦᱩᱭᱩᱜ ᱠᱟᱱᱟ, ᱦᱮᱸ ᱥᱮ᱾ ᱟᱨ ᱵᱟᱹᱦᱩᱭ ᱞᱟᱹᱭᱫᱟ ᱡᱮ ᱤᱧ ᱫᱚ ᱠᱚᱞ ᱫᱚ ᱵᱟᱹᱧ ᱧᱮᱞ ᱠᱟᱜᱼᱟ᱾ ᱟᱨ ᱞᱟᱹᱭᱫᱟᱹᱧ ᱪᱚᱞᱚ ᱛᱟᱦᱞᱮ ᱠᱚᱞ ᱧᱮᱞ ᱦᱚᱸᱢ ᱧᱮᱞ ᱟᱹᱜᱩᱭᱟ, ᱯᱟᱥᱮᱨ ᱟᱹᱛᱩ ᱨᱮ ᱢᱮᱱᱟᱜ ᱠᱟᱫᱟ ᱛᱚ, ᱟᱨᱠᱤ ᱤᱧ ᱜᱮ ᱵᱮᱥᱤᱧ ᱦᱤᱡᱩᱜ ᱠᱟᱱᱟ ᱞᱟᱹᱦᱩᱫ ᱠᱚᱫᱚ, ᱦᱮᱸ᱾ ᱟᱨ ᱵᱟᱝ ᱞᱟᱹᱦᱩᱫ ᱨᱮᱦᱚᱸ ᱵᱟᱝ ᱜᱟᱱᱚᱜ ᱠᱟᱱᱟ, ᱪᱟᱣᱞᱮ ᱵᱟᱹᱱᱩᱜ ᱠᱟᱫᱟ᱾ ᱟᱨ ᱱᱚᱸᱰᱮ ᱫᱚ ᱞᱟᱦᱟ ᱢᱮᱥᱤᱱ ᱠᱚᱞ ᱛᱟᱦᱮᱸ ᱠᱟᱱᱟ, ᱱᱮᱛᱟᱨ ᱫᱚ ᱦᱟᱸᱜ ᱠᱟᱨᱮᱱᱴ ᱢᱚᱴᱚᱨ ᱠᱟᱱᱟ᱾ ᱞᱟᱹᱦᱩᱫ ᱢᱟ ᱠᱚᱢᱯᱞᱤᱴ ᱩᱛᱟᱹᱨ ᱜᱚᱫ ᱟᱠᱟᱱᱟ, ᱧᱮᱞᱮᱫ ᱜᱮᱭᱟ ᱯᱮ, ᱦᱮᱸ ᱥᱮ᱾ ᱟᱨ ᱱᱤᱛᱚᱜ ᱵᱟᱹᱦᱩᱭ ᱴᱷᱮᱞᱟᱣ ᱠᱟᱜᱼᱟ ᱞᱤᱧ, ᱚᱲᱟᱜ ᱞᱤᱧ ᱪᱟᱞᱟᱜ ᱠᱟᱱᱟ᱾ ᱚᱲᱟᱜ ᱞᱤᱧ ᱥᱮᱴᱮᱨ ᱠᱟᱫᱟ, ᱦᱩᱰᱤᱧ ᱵᱟᱵᱟᱭ ᱧᱮᱧᱟᱢ ᱠᱟᱫᱤᱧᱟ ᱦᱟᱸᱜ, ᱪᱮᱫ ᱞᱮᱠᱟ ᱫᱟᱹᱲ ᱦᱤᱡᱩᱜᱼᱟ ᱞᱟᱹᱰᱩ ᱞᱳᱵᱷ ᱛᱮ, ᱧᱮᱞ ᱠᱟᱱᱟ ᱯᱮ, ᱦᱮᱸ ᱥᱮ᱾ ᱤᱧ ᱦᱚᱸ ᱱᱚᱝᱠᱟ ᱜᱮ ᱦᱩᱰᱤᱧ ᱵᱮᱛᱟᱨ ᱤᱧ ᱛᱟᱦᱮᱸ ᱠᱟᱱᱟ᱾ ᱟᱨ ᱜᱟᱛᱮ ᱠᱚ, ᱱᱚᱣᱟ ᱵᱷᱤᱰᱤᱭᱳ ᱡᱩᱫᱤ ᱠᱟᱹᱴᱤᱡ ᱪᱩᱞᱩᱝ ᱵᱞᱚᱜ ᱯᱮ ᱠᱩᱥᱤ ᱠᱟᱜ ᱠᱷᱟᱱ, ᱱᱤᱥᱪᱚᱭ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱦᱮᱸ᱾